ᱟᱪᱪᱷᱟ, ᱟᱪᱪᱷᱟ᱾ ᱥᱮ ᱟᱞᱮᱭᱟᱜ ᱩᱰᱩᱠ ᱨᱮᱱᱟᱜ ᱯᱟᱨᱯᱟᱥ ᱫᱚ ᱦᱩᱭᱩᱜ ᱠᱟᱱᱟ ᱡᱮ ᱥᱮᱵᱷ ᱜᱨᱤᱱ ᱥᱮᱵᱷ ᱞᱟᱭᱤᱯᱷ, ᱡᱟᱛᱮ ᱫᱟᱨᱮ ᱯᱟᱞᱟ ᱠᱚ ᱵᱮᱥᱤ ᱵᱟᱵᱚᱱ ᱜᱮᱫ ᱢᱟ᱾ ᱴᱷᱤᱠ᱾ ᱛᱟᱦᱚᱞᱮ ᱠᱷᱟᱡ ᱫᱚ ᱟᱵᱚᱣᱟᱜ ᱯᱚᱨᱤᱵᱮᱥ ᱢᱚᱡᱽ ᱛᱟᱦᱮᱱᱟ, ᱮᱱᱵᱷᱟᱭᱨᱚᱱᱢᱮᱱᱴ ᱢᱚᱡᱽ ᱛᱟᱦᱮᱱᱟ᱾ ᱦᱮᱸ᱾ ᱥᱟᱶᱛᱮ ᱥᱟᱶᱛᱮ ᱵᱮᱥᱤ ᱵᱮᱥᱤ ᱠᱟᱛᱮ ᱥᱟᱭᱠᱮᱞ ᱵᱚᱱ ᱪᱟᱹᱞᱩᱭᱟ᱾ ᱴᱷᱤᱠ᱾ ᱛᱟᱨᱯᱚᱨ ᱥᱮ ᱥᱚᱨᱤᱨ ᱦᱮᱞᱫᱤ ᱛᱟᱦᱮᱱᱟ᱾ ᱱᱮᱛᱟᱨ ᱧᱮᱞ ᱜᱮᱭᱟ ᱵᱚᱱ ᱵᱮᱥᱤᱨ ᱵᱷᱟᱜᱽ ᱡᱟᱭᱜᱟ ᱨᱮ ᱢᱚᱴᱚᱨ ᱥᱟᱭᱠᱮᱞ 1 ᱠᱤᱞᱳᱢᱤᱴᱟᱨ ᱮ ᱪᱟᱞᱟᱜᱼᱟ, ᱢᱚᱴᱚᱨ ᱥᱟᱭᱠᱮᱞ ᱛᱮ ᱪᱟᱞᱟᱜᱼᱟ᱾ ᱦᱮᱸ ᱥᱮ? ᱦᱮᱸ᱾ ᱛᱚ ᱚᱱᱟ ᱠᱷᱟᱹᱛᱤᱨ ᱛᱮ ᱡᱟᱛᱮ ᱵᱮᱥᱤ ᱠᱟᱛᱮ ᱥᱟᱭᱠᱮᱞ ᱪᱟᱞᱟᱜᱼᱟ, ᱟᱨ ᱥᱟᱭᱠᱮᱞ ᱪᱟᱹᱞᱩ ᱞᱮᱠᱷᱟᱱ ᱦᱚᱲᱢᱚ ᱠᱤᱱᱛᱩ ᱦᱮᱞᱫᱤ ᱛᱟᱦᱮᱱᱟ, ᱦᱮᱸ, ᱥᱩᱥᱛᱷᱚ ᱛᱟᱦᱮᱱᱟ᱾ ᱦᱮᱸ᱾ ᱢᱟᱱᱮ ᱱᱚᱣᱟ ᱫᱚ ᱵᱟᱹᱧ ᱢᱮᱱᱫᱟ ᱡᱮ ᱢᱚᱴᱚᱨ ᱥᱟᱭᱠᱮᱞ ᱛᱮ ᱵᱟᱵᱚᱱ ᱫᱟᱲᱮᱭᱟᱜᱼᱟ, ᱢᱚᱴᱚᱨ ᱥᱟᱭᱠᱮᱞ ᱛᱮᱵᱚᱱ ᱫᱟᱲᱮᱭᱟᱜᱼᱟ, ᱠᱤᱱᱛᱩ ᱠᱚᱢ ᱵᱚᱱ ᱫᱟᱲᱮᱭᱟᱜᱼᱟ᱾ ᱢᱟᱱᱮ ᱟᱹᱰᱤ ᱞᱟᱹᱠᱛᱤ ᱨᱮ, ᱟᱹᱰᱤ ᱟᱨᱡᱮᱱᱴ ᱨᱮᱜᱮ᱾ ᱦᱮᱸ᱾ ᱡᱟᱦᱟᱸ ᱫᱷᱩᱞᱟᱹ ᱵᱟᱹᱞᱤ ᱩᱰᱩᱠᱚᱜᱼᱟ, ᱚᱱᱟ ᱠᱚ ᱯᱚᱞᱩᱥᱚᱱ ᱨᱮᱦᱚᱸ ᱟᱭᱢᱟ ᱯᱷᱮᱞᱟᱜ ᱠᱟᱱᱟ, ᱡᱟᱛᱮ ᱚᱱᱟ ᱠᱚ ᱠᱚᱢ ᱦᱩᱭᱩᱜ᱾ ᱟᱨ ᱤᱱᱟᱹ ᱠᱷᱟᱡ ᱫᱚ ᱪᱮᱫ, ᱟᱵᱚᱣᱟᱜ ᱵᱟᱧᱪᱟᱜ ᱛᱮ ᱟᱨᱚ ᱥᱩᱵᱤᱫᱷᱟ ᱵᱚᱱ ᱧᱟᱢᱟ᱾ ᱟᱪᱪᱷᱟ, ᱟᱪᱪᱷᱟ, ᱟᱪᱪᱷᱟ᱾ ᱛᱟᱨᱯᱚᱨ ᱟᱹᱞᱤᱧᱟᱜ ᱯᱟᱨᱥᱚᱱᱟᱞ ᱥᱚᱯᱱᱚ ᱦᱚᱸ ᱛᱟᱦᱮᱸ ᱠᱟᱱᱟ, ᱟᱨ ᱱᱤᱡᱮᱨ ᱵᱷᱟᱨᱚᱛ ᱫᱤᱥᱚᱢ ᱨᱮᱢ ᱛᱟᱦᱮᱱ ᱠᱟᱱᱟ ᱟᱨ ᱵᱷᱟᱨᱚᱛ ᱫᱤᱥᱚᱢ ᱜᱮ ᱡᱩᱫᱤ ᱵᱟᱢ ᱧᱮᱞ ᱞᱮᱫᱟ, ᱛᱚ ᱪᱮᱫ ᱮᱢ ᱧᱮᱞ ᱠᱮᱫᱟ? ᱪᱮᱫ? ᱦᱮᱸ ᱥᱮ? ᱦᱮᱸ, ᱥᱟᱹᱨᱤ ᱠᱟᱛᱷᱟ᱾ ᱱᱤᱡᱮᱨ ᱚᱲᱟᱜ ᱨᱮᱢ ᱛᱟᱦᱮᱱᱟ ᱟᱨ ᱚᱲᱟᱜ ᱜᱮ ᱡᱩᱫᱤ ᱢᱚᱡᱽ ᱛᱮ ᱵᱟᱢ ᱧᱮᱞ ᱞᱮᱫᱟ ᱠᱷᱟᱡ ᱫᱚ ᱪᱮᱫ ᱮᱢ ᱧᱮᱞ ᱠᱮᱫᱟ? ᱦᱮᱸ, ᱦᱮᱸ᱾ ᱛᱚ ᱚᱱᱟ ᱤᱭᱟᱹ ᱛᱮᱜᱮ ᱟᱹᱞᱤᱧ ᱞᱤᱧ ᱪᱷᱩᱴᱟᱹᱣ ᱠᱟᱱᱟ᱾ ᱟᱪᱪᱷᱟ, ᱟᱪᱪᱷᱟ᱾ ᱛᱚ ᱟᱯᱮ ᱠᱚᱣᱟᱜ ᱡᱩᱫᱤ ᱜᱚᱲᱚ ᱥᱚᱯᱚᱦᱚᱫ ᱛᱟᱦᱮᱱ ᱠᱷᱟᱡ ᱫᱚ ᱮᱠᱫᱚᱢ ᱟᱨᱟᱢ ᱥᱮ ᱟᱹᱞᱤᱧ ᱱᱚᱣᱟ ᱫᱚᱞᱤᱧ ᱯᱩᱨᱟᱹᱣ ᱫᱟᱲᱮᱭᱟᱜ ᱜᱮᱭᱟ᱾ ᱦᱮᱸ, ᱤᱱᱟᱹᱜ ᱜᱮ᱾ ᱟᱪᱪᱷᱟ, ᱟᱪᱪᱷᱟ᱾ ᱥᱮᱵᱷ ᱜᱨᱤᱱ, ᱥᱮᱵᱷ ᱞᱟᱭᱤᱯᱷ᱾ ᱥᱮᱵᱷ ᱜᱨᱤᱱ ᱢᱟᱱᱮ ᱫᱚ ᱫᱟᱨᱮ ᱵᱟᱵᱚᱱ ᱢᱟᱜᱽ ᱡᱮᱢᱚᱱ, ᱦᱮᱸ, ᱟᱨ ᱥᱮᱵᱷ ᱞᱟᱭᱤᱯᱷ ᱫᱚ ᱡᱤᱱᱫᱜᱤ ᱵᱚᱱ ᱵᱟᱧᱪᱟᱣᱟ᱾ ᱫᱟᱨᱮ ᱵᱟᱧᱪᱟᱜ ᱠᱷᱟᱱ ᱟᱵᱚᱣᱟᱜ ᱡᱤᱱᱫᱜᱤ ᱦᱚᱸ ᱵᱟᱧᱪᱟᱜᱼᱟ᱾ Keep cycling, stay healthy. ᱡᱟᱛᱮ ᱢᱚᱴᱚᱨ ᱜᱟᱹᱰᱤ ᱠᱚᱢ ᱵᱚᱱ ᱪᱟᱹᱞᱩᱭᱟ, ᱥᱟᱭᱠᱮᱞ ᱵᱮᱥᱤ ᱵᱮᱥᱤ ᱵᱚᱱ ᱪᱟᱹᱞᱩᱭ ᱢᱟ, ᱮᱸᱰᱮᱠᱷᱟᱱ ᱢᱚᱴᱚᱨ ᱥᱟᱭᱠᱮᱞ ᱛᱮ ᱡᱟᱹᱥᱛᱤ ᱵᱚᱱ ᱫᱮᱡᱚᱜ ᱠᱟᱱᱟ ᱛᱚ, ᱯᱚᱨᱭᱟᱵᱚᱨᱚᱱ ᱥᱚᱱᱛᱩᱞᱚᱱ ᱛᱟᱦᱮᱱᱟ᱾ ᱦᱚᱲᱢᱚ ᱦᱚᱸ ᱛᱷᱚᱲᱟ ᱜᱟᱱ ᱵᱟᱹᱲᱤᱡᱚᱜ ᱠᱟᱱ ᱛᱟᱵᱚᱱᱟ᱾ ᱫᱚᱥᱟᱨ ᱠᱟᱛᱷᱟ ᱠᱟᱱᱟ, ᱯᱚᱞᱤᱭᱩᱥᱚᱱ ᱦᱩᱭᱩᱜ ᱠᱟᱱᱟ, ᱤᱱᱟᱹ ᱠᱟᱛᱮ ᱥᱩᱱᱩᱢ ᱨᱮᱭᱟᱜ ᱠᱷᱚᱨᱪᱟ ᱢᱮᱱᱟᱜᱼᱟ, ᱯᱚᱭᱥᱟ ᱨᱮᱭᱟᱜ ᱠᱷᱚᱨᱪᱟ ᱢᱮᱱᱟᱜᱼᱟ᱾ ᱮᱠᱫᱚᱢ᱾ ᱟᱫᱚ ᱚᱱᱟᱛᱮ ᱱᱩᱠᱤᱱ ᱥᱟᱭᱠᱮᱞ ᱛᱮᱠᱤᱱ ᱩᱰᱩᱠ ᱠᱟᱱᱟ ᱱᱚᱣᱟ ᱢᱮᱥᱮᱡᱽ ᱮᱢ ᱞᱟᱹᱜᱤᱫ ᱛᱮ᱾ ᱮᱠᱫᱚᱢ, ᱮᱠᱫᱚᱢ᱾